ᱠᱟᱹᱢᱤ ᱵᱟᱭ ᱪᱟᱵᱟᱜ ᱠᱷᱟᱱ ᱫᱚ ᱟᱵᱚ ᱫᱚ ᱧᱤᱫᱟᱹ ᱦᱚᱸ ᱧᱤᱫᱟᱹ ᱡᱮᱨᱮᱲ ᱟᱛᱮ ᱨᱮᱦᱚᱸ ᱵᱚᱱ ᱯᱩᱨᱟᱹᱣ ᱜᱮᱭᱟ᱾ ᱛᱚ ᱟᱹᱰᱤ ᱠᱟᱹᱢᱤ ᱠᱩᱲᱤ ᱠᱟᱱᱟ ᱵᱚᱱ ᱥᱮ᱾ ᱪᱮᱫ ᱥᱩᱱᱩᱢᱮᱢ ᱟᱹᱜᱩᱭᱟ? ᱯᱮᱴᱞᱩᱞ᱾ ᱯᱮᱴᱞᱩᱞ ᱟᱹᱜᱩ ᱠᱤᱱ ᱪᱟᱞᱟᱜ ᱠᱟᱱᱟ᱾ ᱟᱡ ᱦᱚᱸ ᱦᱚᱯᱚᱱ ᱦᱚᱯᱚᱱ ᱯᱮᱴᱨᱳᱞᱮ ᱠᱤᱨᱤᱧᱟ᱾ ᱟᱢ ᱫᱚ ᱛᱚᱵᱮ ᱚᱱᱟ ᱱᱟᱹᱰᱤᱭᱟ ᱥᱩᱱᱩᱢ ᱵᱳᱛᱚᱞ ᱛᱟᱱᱟᱜ ᱤᱫᱤ ᱢᱮ᱾ ᱦᱮᱸ, ᱮᱢᱟ, ᱚᱱᱟ ᱴᱷᱮᱠᱟ ᱥᱟᱦᱟ ᱠᱟᱜ ᱢᱮ᱾ ᱴᱷᱮᱠᱟ᱾ ᱦᱚᱸ, ᱦᱚᱸ᱾ ᱚᱸᱰᱮ᱾ ᱩᱰᱩᱠ ᱞᱟᱹᱜᱤᱫ ᱜᱟᱹᱰᱤ ᱦᱟᱱᱛᱮ ᱨᱮ ᱥᱟᱦᱟ ᱠᱚᱜ ᱢᱮ᱾ ᱤᱧ ᱰᱩᱰᱩ ᱟᱹᱜᱩᱣᱟᱹᱧ ᱵᱤᱱ ᱦᱳᱭ, ᱟᱭᱥᱠᱨᱤᱢ, ᱦᱮᱸ? ᱦᱮᱸ᱾ ᱥᱟᱹᱜᱩᱱ ᱥᱮᱛᱟᱜ ᱥᱟᱱᱟᱢ ᱠᱚ᱾ ᱟᱥᱟᱭ ᱤᱧ ᱥᱟᱱᱟᱢ ᱠᱚᱜᱮ ᱵᱩᱜᱤ ᱨᱮ ᱢᱮᱱᱟᱜ ᱯᱮᱭᱟ᱾ ᱵᱤᱴᱤ ᱟᱨ ᱵᱤᱴᱤ ᱟᱡ ᱵᱟᱵᱟ ᱱᱤᱛᱚᱜ ᱥᱮᱛᱟᱜ ᱨᱮᱜᱮ ᱠᱤᱱ ᱪᱟᱞᱟᱣ ᱮᱱᱟ ᱯᱮᱴᱨᱳᱞ ᱟᱹᱜᱩ᱾ ᱟᱨ ᱤᱧ ᱫᱚ ᱱᱟᱦᱟᱜ ᱫᱚᱠᱟᱱ ᱥᱮᱱ ᱨᱮ ᱢᱤᱱᱟᱹᱧ ᱛᱟᱵᱚᱱᱟ᱾ ᱛᱚ ᱱᱤᱛᱚᱜ ᱜᱮ ᱱᱟᱦᱟᱜ ᱪᱚᱸᱫᱟ ᱵᱟᱥᱟᱝ ᱤᱧ ᱥᱴᱟᱨᱴ ᱞᱟᱹᱜᱤᱫ᱾ ᱛᱟᱨᱯᱚᱨᱮ ᱛᱮᱦᱮᱧᱟᱜ ᱵᱞᱚᱜ ᱫᱚ ᱛᱮᱦᱮᱧ ᱠᱷᱚᱱ ᱱᱚᱰᱮ ᱠᱷᱚᱱ ᱜᱮᱵᱚᱱ ᱥᱴᱟᱨᱴ ᱮᱜᱼᱟ᱾ ᱪᱚᱞᱚ ᱛᱚᱵᱮ ᱵᱚᱱ ᱥᱴᱟᱨᱴ ᱞᱮᱜᱮ᱾ ᱚᱱᱟ ᱵᱞᱮᱰ ᱫᱚ ᱵᱟᱹᱧ ᱧᱟᱢ ᱞᱮᱜᱼᱟ᱾ ᱡᱟᱦᱟᱱ ᱵᱞᱮᱰ ᱜᱮ ᱢᱮᱱᱟᱜ᱾ 365 ᱜᱮ ᱢᱮᱱᱟᱜᱼᱟ, ᱦᱟᱱᱟ ᱢᱟ ᱱᱚᱜᱼᱚᱭ ᱰᱚᱵᱞᱟ᱾ ᱟᱨ ᱚᱠᱟᱨᱮ ᱫᱚᱦᱚ ᱠᱟᱜ ᱫᱚ ᱵᱟᱹᱧ ᱧᱮᱞ ᱧᱟᱢᱮᱜᱼᱟ᱾ ᱢᱮᱱᱟᱜ ᱫᱚ ᱢᱮᱱᱟᱜᱼᱟ, ᱚᱠᱟᱨᱮ ᱫᱚᱦᱚ ᱠᱟᱜ ᱚᱱᱟ ᱜᱮ ᱵᱟᱹᱧ ᱧᱮᱞ ᱛᱟᱦᱞᱮ ᱟᱨ ᱢᱤᱫᱴᱤᱡ 365᱾ ᱟᱨ ᱢᱤᱫᱴᱟᱝ? ᱢᱤᱫᱴᱟᱝ ᱵᱞᱮᱰ ᱠᱷᱟᱱ ᱜᱮ ᱦᱩᱭᱩᱜᱼᱟ᱾ ᱪᱮᱫ ᱵᱟᱝ, ᱤᱫᱤ ᱠᱟᱜ ᱢᱮ, ᱡᱩᱫᱤᱢ ᱞᱟᱹᱭ ᱠᱷᱟᱱ ᱯᱚᱭᱥᱟ ᱤᱧᱟᱜ ᱜᱮ ᱦᱩᱭᱩᱜᱼᱟ, ᱪᱮᱫ ᱪᱚᱝ᱾ ᱵᱟᱝ, ᱵᱟᱹᱧ ᱡᱚᱢᱟ᱾ ᱯᱷᱨᱤ ᱛᱮ ᱮᱢᱚᱜ ᱠᱷᱟᱱ ᱠᱚ ᱤᱫᱤᱭᱟ᱾ ᱯᱷᱨᱤ ᱛᱮᱫᱚ ᱵᱟᱝ, ᱢᱟᱱᱮ ᱯᱷᱨᱤ ᱛᱮᱫᱚ ᱤᱧ ᱮᱢ ᱞᱮᱠᱷᱟᱱ ᱫᱚᱠᱟᱱ ᱫᱚ ᱵᱟᱹᱧ ᱠᱷᱩᱞᱟᱹᱣ ᱠᱮᱭᱟ, ᱚᱱᱛᱮ ᱨᱮ ᱚᱲᱟᱜ ᱥᱮᱱ ᱨᱮᱜᱮᱧ ᱦᱟᱹᱴᱤᱧ ᱠᱮᱭᱟ᱾ ᱫᱚᱠᱟᱱ ᱨᱮᱫᱚ ᱯᱚᱭᱥᱟ ᱛᱮ᱾ ᱵᱟᱨᱭᱟᱧ ᱮᱢᱟᱢᱟ? ᱫᱮ᱾ ᱛᱤᱱᱟᱹᱜ, ᱛᱤᱱᱟᱹᱜ? 6 ᱴᱟᱠᱟ? ᱟᱨ 4 ᱴᱟᱠᱟ ᱱᱚᱣᱟ ᱫᱚ᱾ 10 ᱴᱟᱠᱟ᱾ 10 ᱴᱟᱠᱟ, ᱯᱷᱮᱵᱤᱠᱩᱭᱤᱠ ᱞᱮᱠᱟ᱾ ᱚᱲᱟᱜ ᱨᱮ᱾ ᱵᱟᱹᱧ ᱮᱢ ᱫᱟᱲᱮᱭᱟᱜ ᱠᱟᱱᱟ᱾ ᱮᱭ ᱫᱟᱫᱟ, ᱯᱩᱭᱥᱟᱹ ᱢᱟ ᱟᱹᱰᱤ ᱜᱟᱱ ᱮᱢᱟᱫᱤᱧᱟ, ᱪᱮᱫ ᱪᱮᱫ ᱮᱢ ᱪᱤᱠᱟᱹᱭᱟ? ᱪᱤᱱᱤ ᱢᱟ ᱵᱟᱢ ᱠᱤᱨᱤᱧ ᱠᱟᱜᱼᱟ᱾ ᱵᱟᱝ ᱛᱚ, ᱫᱷᱟᱨ ᱯᱩᱭᱥᱟᱹ ᱠᱚ ᱯᱟᱲᱟᱜᱼᱟ᱾ ᱚ ᱦᱚ, ᱚᱱᱟ ᱪᱤᱠᱟᱹᱧ ᱩᱭᱩᱝ ᱵᱟᱲᱟᱭᱟ, ᱪᱤᱱᱤ ᱢᱟ ᱵᱟᱢ ᱫᱷᱟᱨ ᱯᱩᱭᱥᱟᱹ ᱠᱚ, ᱫᱷᱟᱨ ᱯᱩᱭᱥᱟᱹ ᱫᱚ᱾ ᱟᱯᱮ ᱫᱷᱟᱨ ᱯᱩᱭᱥᱟᱹ ᱛᱤᱱᱟᱹᱜ ᱢᱮᱱᱟᱜᱼᱟ, ᱧᱮᱞ ᱦᱚᱪᱚᱧ ᱢᱮ᱾ 655, ᱡᱟᱦᱟᱸ ᱚᱸᱰᱮ ᱠᱷᱚᱱ ᱥᱟᱨᱮᱡ ᱮᱱᱟ, ᱡᱚᱛᱚ ᱠᱟᱹᱴᱤ ᱜᱚᱫ ᱠᱟᱜ ᱢᱮ᱾ 655 ᱛᱟᱦᱮᱸ ᱞᱮᱱ ᱫᱚ, ᱚᱞ ᱟᱠᱟᱫ ᱫᱚ᱾ ᱦᱟᱯᱮ, ᱚᱞᱟᱜ ᱧᱮᱞ ᱦᱚᱪᱚᱧ ᱢᱮ᱾ ᱱᱮᱛᱟᱨ ᱥᱮᱭᱟ ᱥᱚᱦᱨᱟᱭ ᱨᱮᱫᱚ ᱛᱚ᱾ ᱮᱭ, ᱢᱟ ᱠᱚ ᱠᱤᱨᱤᱧ ᱟᱠᱟᱫ ᱢᱮᱭᱟ᱾ ᱟᱢ ᱫᱚᱠᱚ ᱠᱤᱨᱤᱧ ᱟᱠᱟᱫ ᱢᱮᱭᱟ? ᱟᱨ᱾ ᱥᱟᱞᱟ ᱨᱮ, ᱟᱢᱟᱜ ᱜᱮ ᱯᱟᱨᱟᱵᱽ ᱫᱚ ᱛᱚᱠᱷᱚᱱ ᱫᱚ᱾ ᱮᱱᱟ ᱟᱢ ᱪᱮᱫ ᱮᱢ ᱞᱟᱹᱭ ᱠᱮᱜᱼᱟ? ᱫᱟᱹᱞ 10 ᱴᱟᱠᱟ ᱨᱮᱱᱟᱜ? ᱚ ᱦᱚᱸ᱾ ᱟᱨ ᱪᱮᱫ ᱮᱢ ᱞᱟᱹᱭᱟ? ᱥᱟᱥᱟᱝ᱾ ᱟᱢ ᱫᱟᱫᱟ ᱵᱟᱭ ᱛᱟᱦᱮᱱ ᱠᱷᱟᱱ ᱜᱮ ᱫᱚᱢᱮ ᱵᱷᱤᱲᱚᱜᱼᱟ, ᱥᱟᱞᱟ ᱦᱟᱱᱛᱮ ᱫᱟᱠᱟ ᱚᱲᱟᱜ ᱥᱮᱱ ᱦᱚᱸ ᱵᱟᱹᱧ ᱪᱟᱞᱟᱣ ᱫᱟᱲᱮᱭᱟᱜᱼᱟ᱾ ᱦᱮᱸ? ᱚᱱᱟ ᱫᱚ ᱚᱱᱠᱟ ᱜᱮ ᱵᱚᱫᱚᱞᱚᱜᱼᱟ ᱯᱟᱨᱟ ᱯᱟᱹᱲᱤ᱾ ᱯᱟᱹᱲᱤ, ᱯᱟᱹᱲᱤ ᱵᱚᱫᱚᱞ ᱥᱟᱶ ᱫᱚ ᱪᱮᱫ ᱦᱚᱸ ᱵᱟᱝᱟ, ᱤᱧᱟᱹᱜ ᱪᱚᱸᱫᱟ ᱵᱟᱥᱟᱝ ᱠᱟᱹᱢᱤ ᱨᱮᱭᱟᱜ ᱰᱟᱹᱭᱦᱟᱹᱜ ᱠᱟᱱ ᱫᱚ᱾ ᱮᱠᱫᱚᱢ ᱫᱟᱭᱟ ᱜᱮᱢ ᱵᱩᱡᱷᱟᱹᱣ ᱜᱚᱫᱟ᱾ ᱟᱫᱚ ᱚᱱᱠᱟ ᱫᱚ ᱦᱩᱭᱩᱜ ᱜᱮᱭᱟ, ᱟᱫᱚ ᱪᱤᱠᱟᱹᱭᱟ? ᱛᱮᱦᱮᱧ ᱚᱱᱟ ᱪᱟᱞᱟᱜ ᱟᱵᱚᱱ ᱵᱟᱝ? ᱦᱟᱸᱰᱮ᱾ ᱟᱨ ᱟᱢ ᱫᱟᱫᱟ ᱫᱚᱠᱟᱱ ᱨᱮ ᱫᱩᱲᱩᱵ ᱠᱚᱜ ᱢᱟᱭ᱾ ᱨᱚ ᱦᱚᱸ ᱨᱚ ᱵᱟᱠᱚ ᱦᱤᱡᱩᱜ ᱫᱚᱭᱟ᱾ ᱵᱟᱝ, ᱱᱚᱰᱮ ᱜᱮ᱾ ᱵᱟᱭ ᱧᱟᱢ ᱞᱮᱱ ᱦᱟᱹᱯᱤ᱾ ᱟᱨ ᱪᱮᱫ ᱮᱢ ᱤᱫᱤᱭᱟ? ᱥᱟᱥᱟᱝ? ᱛᱤᱱᱟᱹᱜ ᱨᱮᱱᱟᱜ? ᱵᱚᱸᱜᱟᱭᱟ ᱱᱟᱦᱟᱜ, ᱛᱮᱦᱮᱧ ᱫᱚ ᱪᱟᱞᱟᱜ ᱦᱩᱭᱩᱜᱼᱟ ᱠᱟᱹᱴᱤᱡ᱾ ᱪᱮᱫ ᱵᱚᱸᱜᱟᱭᱟ? ᱠᱟᱹᱞᱤ ᱯᱩᱡᱟᱹ᱾ ᱛᱮᱦᱮᱧ ᱠᱚ ᱵᱚᱸᱜᱟᱜ ᱠᱟᱱᱟ᱾ ᱩᱱᱟᱹᱜ ᱫᱚ ᱵᱟᱠᱚ ᱮᱢᱟ ᱠᱚᱣᱟ᱾ ᱛᱮᱦᱮᱧ ᱧᱤᱫᱟᱹ ᱱᱟᱜ ᱠᱚ ᱵᱚᱸᱜᱟᱭᱟ᱾ ᱛᱮᱦᱮᱧ ᱧᱤᱫᱟᱹ᱾ ᱞᱟᱹᱭ ᱞᱮᱠᱷᱟᱱ ᱢᱟ ᱜᱟᱯᱟ ᱜᱮ, ᱜᱩᱴᱮ ᱯᱚᱨᱮ ᱠᱚ ᱵᱚᱸᱜᱟᱭᱟ᱾ ᱛᱟᱞᱟ ᱧᱤᱫᱟᱹ ᱵᱟᱭᱟ? ᱦᱳᱭ᱾ 10 ᱴᱟᱠᱟ ᱵᱟᱞᱟ ᱥᱟᱥᱟᱝ ᱥᱮ ᱱᱟ 5 ᱴᱟᱠᱟ ᱵᱟᱞᱟ? 5 ᱴᱟᱠᱟ ᱵᱟᱞᱟ? ᱫᱟᱲᱮᱭᱟᱜ ᱜᱮᱭᱟ, ᱚᱸᱰᱮ ᱫᱚ ᱪᱚᱸᱫᱟᱭᱮᱫ ᱟᱢ ᱥᱮᱢ ᱵᱟᱥᱟᱝᱮᱜᱼᱟ? ᱚᱲᱟᱜ ᱨᱮᱢ ᱫᱚᱠᱟᱱ ᱠᱟᱜ ᱠᱷᱟᱱ᱾ ᱚᱠᱟᱭᱟ, ᱚᱠᱟ ᱥᱟᱵᱚᱱ ᱞᱟᱹᱭ ᱢᱮ, ᱱᱚᱣᱟ ᱱᱤᱢᱟ? ᱞᱟᱭᱤᱯᱷᱵᱚᱭ ᱢᱚᱢᱮ᱾ ᱵᱟᱵᱟᱨᱮ᱾ ᱱᱮ ᱛᱟᱢ᱾ ᱫᱮ, ᱫᱮ, ᱱᱮ, ᱱᱮ᱾ ᱟᱨ? ᱟᱨ ᱪᱮᱫ ᱦᱚᱸ ᱵᱟᱝ᱾ ᱚ ᱵᱟᱵᱟ᱾ ᱱᱤᱛᱚᱜ ᱫᱚ ᱠᱟᱹᱡ ᱫᱚᱠᱟᱱ ᱯᱷᱟᱸᱠᱟᱭᱮᱱ ᱛᱤᱧᱟᱹ, ᱱᱤᱛᱚᱜ ᱫᱚ ᱦᱟᱯᱮ ᱠᱟᱹᱡ ᱤᱧ ᱪᱚᱸᱫᱟ ᱵᱟᱥᱟᱝ ᱥᱮᱱ ᱜᱤᱧ ᱪᱟᱞᱟᱣ ᱞᱮᱱ ᱜᱮ, ᱱᱚᱛᱮ ᱨᱤᱧ ᱛᱟᱦᱮᱱ ᱠᱟᱱᱟ, ᱯᱩᱨᱟᱹ ᱴᱟᱹᱭᱦᱟᱹ ᱩᱛᱟᱹᱨᱚᱜ ᱠᱟᱹᱱᱟᱹᱧ᱾ ᱚᱲᱟᱜ ᱥᱟᱯᱷᱟ ᱠᱟᱹᱢᱤ ᱠᱚ ᱛᱟᱦᱮᱸ ᱠᱟᱱᱟ, ᱛᱚ ᱠᱟᱹᱡ ᱪᱩᱞᱩᱝ ᱚᱲᱟᱜ ᱠᱚ ᱯᱚᱪᱷᱟ ᱯᱚᱪᱷᱤ ᱵᱟᱲᱟ ᱠᱮᱜᱼᱤᱧ᱾ ᱤᱱᱟᱹ ᱯᱚᱨᱮ ᱛᱮ ᱟᱫᱚ ᱪᱮᱫ, ᱛᱮᱦᱮᱧᱟᱜ ᱠᱟᱹᱢᱤ ᱫᱚ ᱚᱱᱠᱟ ᱫᱚ ᱡᱟᱹᱥᱛᱤ ᱫᱚ ᱵᱟᱭ ᱛᱟᱦᱮᱸ ᱠᱟᱱ ᱛᱤᱧᱟᱹ᱾ ᱞᱮᱵᱤ ᱡᱟᱦᱟᱸ ᱠᱟᱹᱢᱤ ᱠᱚ ᱛᱟᱦᱮᱸ ᱠᱟᱱᱟ, ᱚᱱᱟ ᱠᱚᱜᱮᱧ ᱧᱮᱞ ᱵᱟᱲᱟ ᱠᱮᱜᱼᱟ᱾ ᱛᱚ ᱱᱤᱛᱚᱜ ᱦᱩᱭᱩᱜ ᱠᱟᱱᱟ, ᱛᱤᱱᱟᱹᱜ ᱜᱟᱱ ᱦᱩᱭᱩᱜ ᱠᱟᱱᱟ ᱜᱚ? 4:30᱾ ᱤᱧᱟᱹᱜ ᱫᱚ ᱫᱤᱱᱟᱹᱢ ᱦᱤᱞᱳᱜ ᱜᱮ 4:30 ᱛᱮ, ᱢᱟᱱᱮ, ᱢᱤᱢᱤᱫᱴᱟᱝ ᱠᱟᱹᱢᱤ ᱪᱟᱵᱟᱜᱼᱟ, ᱟᱨᱦᱚᱸ ᱮᱦᱚᱵᱚᱜᱼᱟ᱾ ᱱᱤᱛᱚᱜ ᱡᱚᱜ ᱡᱷᱟᱲ ᱟᱨᱦᱚᱸ ᱮᱦᱚᱵᱚᱜᱼᱟ᱾ ᱡᱟᱦᱟᱸ ᱠᱟᱹᱢᱤ ᱠᱷᱚᱱᱟᱜ ᱤᱧᱟᱹᱜ ᱫᱤᱱ ᱮᱦᱚᱵ ᱞᱮᱱᱟ, ᱚᱱᱟ ᱠᱟᱹᱢᱤ ᱠᱷᱚᱱᱟᱜ ᱜᱮ ᱟᱨᱦᱚᱸ ᱫᱤᱱ ᱪᱟᱵᱟᱜ ᱛᱤᱧᱟᱹ᱾ ᱡᱚᱜ ᱡᱷᱟᱲ ᱪᱚᱸᱫᱟ ᱵᱟᱥᱟᱝ, ᱠᱷᱟᱹᱞᱤ ᱚᱲᱟᱜ ᱢᱟᱭ ᱚᱲᱟᱜ ᱜᱤᱰᱤ ᱠᱟᱜᱼᱟ ᱜᱚᱝ ᱦᱚᱸ᱾ ᱡᱚᱜ ᱡᱚᱜ ᱛᱮ ᱰᱟᱸᱰᱟ ᱠᱚ ᱦᱟᱹᱥᱩ ᱪᱟᱵᱟ ᱢᱮ, ᱠᱮᱵᱮ ᱠᱮᱵᱮ ᱜᱚᱫᱚᱜ᱾ ᱩᱸᱜᱩᱫ ᱠᱚᱫᱚ ᱥᱚᱡᱷᱮ ᱵᱟᱲᱟ ᱛᱮᱜᱮ ᱢᱟᱠᱟᱢ ᱠᱚ ᱪᱟᱵᱟᱜᱼᱟ᱾ ᱟᱹᱰᱤ ᱞᱚᱜᱚᱱ ᱱᱟᱜ ᱰᱟᱸᱰᱟ ᱦᱟᱹᱥᱩᱧᱟ, ᱧᱮᱞᱤᱧ ᱟᱢ ᱱᱟᱜ᱾ ᱴᱷᱮᱸᱜᱟ ᱥᱟᱵ ᱠᱟᱛᱮᱧ ᱫᱟᱬᱟ ᱵᱟᱲᱟᱭᱟ᱾ ᱠᱷᱟᱹᱞᱤ ᱠᱚᱲᱟ ᱜᱤᱫᱽᱨᱟᱹ ᱦᱚᱸ ᱵᱟᱹᱪᱩᱜ ᱠᱚ ᱛᱟᱞᱟᱝ᱾ ᱵᱟᱹᱦᱩ ᱠᱚᱠᱚ ᱟᱹᱜᱩ ᱠᱚ ᱠᱷᱟᱱ ᱦᱩᱱᱟᱹᱝ ᱠᱚ ᱥᱮᱵᱟ ᱵᱟᱲᱟ ᱠᱤᱧᱟ᱾ ᱟᱹᱰᱤ ᱪᱤᱱᱛᱟᱹ ᱵᱷᱟᱵᱽᱱᱟ ᱜᱮᱢ ᱵᱩᱡᱷᱟᱹᱣ ᱦᱚᱪᱚ ᱢᱮᱭᱟ᱾ ᱪᱮᱫ ᱤᱧ ᱣᱮᱴᱟ? ᱦᱩᱭᱤᱞ ᱪᱮᱭᱟᱨ ᱛᱟᱹᱱᱤᱡ ᱟᱹᱜᱩᱧ ᱛᱟᱞᱟᱝ ᱢᱮ ᱱᱟᱜ, ᱫᱩᱲᱩᱵ ᱟᱹᱛᱤᱧ ᱢᱮ᱾ ᱪᱚᱨᱟᱜ, ᱪᱚᱨᱟᱜ᱾ ᱢᱳᱵᱟᱭᱤᱞ ᱦᱚᱴᱚ ᱯᱮ ᱵᱟᱭ ᱯᱷᱟᱴᱟᱜ ᱠᱟᱱᱟ᱾ ᱧᱮᱞᱮ ᱯᱮᱥᱮ, ᱧᱮᱞᱮ ᱛᱤᱥ ᱠᱷᱚᱱᱟᱜ ᱧᱟᱢ ᱟᱠᱟᱫᱼᱟ᱾ ᱠᱟᱹᱴᱩᱵ ᱫᱚ ᱠᱟᱹᱡ ᱥᱟᱱᱛᱤ ᱮᱢᱟᱭ ᱢᱮᱥᱮ᱾ ᱦᱟᱛᱟᱣ ᱫᱚᱠᱛᱟ ᱜᱩᱸᱰᱟᱹ ᱟᱨ ᱵᱟᱝᱠᱷᱟᱱ ᱫᱚ ᱢᱳᱵᱟᱭᱤᱞ ᱤᱧ᱾ ᱤᱭᱟᱹ ᱫᱤᱭᱮ ᱱᱟ᱾ ᱤᱱᱟᱹ ᱜᱮ᱾ ᱚᱢᱩᱞ᱾ ᱵᱟᱝ, ᱮᱢᱟ ᱠᱚ ᱢᱮ ᱢᱟ᱾ ᱟᱢ ᱫᱚ ᱟᱢᱟᱜ ᱰᱤᱭᱩᱴᱤ ᱢᱮ, ᱤᱧ ᱫᱚ ᱤᱧᱟᱹᱜ᱾ ᱛᱚᱵᱮ ᱟᱨ ᱪᱮᱫ ᱤᱧ ᱢᱮᱱᱟ, ᱵᱷᱞᱚᱜ ᱵᱷᱤᱰᱤᱭᱳ ᱵᱮᱱᱟᱣ ᱢᱟ ᱥᱟᱱᱟ ᱢᱮᱭᱟ ᱟᱯᱱᱟᱨ ᱢᱟ, ᱩᱱᱠᱩ ᱢᱟᱨᱮ ᱵᱷᱞᱚᱜᱟᱨ ᱞᱮᱠᱟ ᱢᱟ ᱵᱟᱢ ᱵᱮᱱᱟᱣ ᱫᱟᱲᱮᱭᱟᱜᱼᱟ᱾ ᱮᱠᱪᱩᱭᱮᱞᱤ ᱤᱧ ᱥᱮ ᱵᱳᱫᱷᱚᱭ 2016 ᱠᱚ ᱥᱮᱱ ᱨᱮ, ᱱᱮᱛᱟᱨ ᱡᱮ DLM ᱟᱡᱟᱜ ᱧᱩᱛᱩᱢᱮ ᱮᱢ ᱟᱠᱟᱫᱼᱟᱭ, ᱟᱨ ᱩᱱᱟᱹᱜ ᱫᱤᱱ ᱫᱚ ᱛᱟᱦᱮᱸ ᱠᱟᱱ ᱛᱟᱭᱟ ᱞᱚᱠᱥᱢᱚᱱ, ᱩᱱᱤᱭᱟᱜ ᱤᱧ ᱧᱮᱞ ᱵᱟᱲᱟᱭ ᱛᱟᱦᱮᱸᱫ᱾ ᱩᱱ ᱥᱚᱢᱚᱭ ᱠᱷᱚᱱᱟᱜ ᱜᱮ ᱵᱮᱱᱟᱣ ᱥᱟᱱᱟᱧ ᱛᱟᱦᱮᱱᱟ᱾ ᱱᱮᱛᱟᱨ ᱫᱚ ᱛᱤᱥ ᱵᱮᱱᱟᱣ ᱤᱧ ᱮᱦᱚᱵ ᱠᱮᱫ ᱠᱷᱟᱱ ᱱᱩᱭ ᱥᱟᱞᱟᱜ ᱤᱧ ᱧᱟᱯᱟᱢ ᱮᱱᱟ᱾ ᱟᱨ ᱢᱟ ᱵᱮᱱᱟᱣ ᱦᱚᱪᱚ ᱠᱟᱹᱫᱤᱧᱟᱭ ᱚᱲᱟᱜ ᱨᱮ, ᱚᱲᱟᱜ ᱨᱮ ᱫᱟᱠᱟ ᱩᱛᱩ ᱵᱮᱱᱟᱣ ᱢᱮᱥᱮ, ᱵᱷᱞᱚᱜ ᱫᱚ ᱛᱟᱭᱚᱢ ᱛᱮ ᱱᱟᱜ ᱮᱢ ᱵᱮᱱᱟᱣ ᱜᱮᱭᱟ᱾ कुछ तो बोलो, कुछ तो बोलो। क्या बोले? कुछ भी। ᱡᱟᱦᱟᱱᱟᱜ ᱜᱮ᱾ ᱥᱟᱱᱛᱟᱲ ᱛᱤᱧ ᱨᱚᱲᱟᱢ ᱠᱟᱱ ᱠᱷᱟᱱ ᱵᱟᱢ ᱨᱚᱲ ᱠᱟᱱᱟ ᱵᱟᱝ? ᱦᱤᱱᱫᱤ ᱛᱮᱠᱷᱟᱱ ᱫᱚᱢ ᱨᱚᱲ ᱠᱟᱱᱟ, ᱦᱮᱸ? ᱚᱱᱠᱟ ᱫᱚ ᱮᱱᱛᱮᱫ ᱢᱳᱵᱟᱭᱤᱞ ᱨᱮᱫᱚ ᱵᱟᱠᱚ ᱵᱚᱞᱚᱱᱟ᱾ ᱤᱧ ᱛᱟᱹᱱᱤᱡ ᱵᱷᱞᱚᱜ ᱮᱰᱤᱴᱤᱝ ᱤᱧ ᱫᱩᱲᱩᱵ ᱢᱟ ᱥᱮ ᱟᱨ ᱚᱱᱠᱟᱧ ᱵᱚᱞᱚ ᱴᱷᱤᱠ ᱠᱚᱜ ᱢᱟᱭ ᱢᱮᱱᱟ, "ᱦᱟᱱᱮ ᱢᱳᱵᱟᱭᱤᱞ ᱨᱮᱢ ᱵᱚᱞᱚ ᱪᱟᱵᱟᱭᱮᱱᱟ, ᱟᱨ ᱱᱤᱛᱚᱜ ᱫᱚ ᱪᱮᱫ ᱮᱢ ᱪᱤᱠᱟᱹᱭᱮᱫᱼᱟ?" ᱧᱮᱞᱮᱫᱼᱟ ᱠᱟᱹᱡ ᱟᱯ ᱴᱩ ᱰᱮᱴ᱾ ᱚᱠᱚᱭᱟᱜ ᱵᱟᱨᱮᱛᱮ ᱟᱯ ᱴᱩ ᱰᱮᱴ ᱛᱟᱦᱮᱱ ᱥᱟᱱᱟᱭᱮᱫ? ᱯᱷᱮᱥᱵᱩᱠ ᱨᱮᱫᱚ ᱪᱮᱫ ᱟᱯ ᱴᱩ ᱰᱮᱴ? ᱤᱧ ᱫᱚ ᱠᱷᱮᱞ᱾ ᱠᱷᱮᱞ᱾ ᱟᱪᱪᱷᱟ, ᱴᱷᱤᱠ ᱜᱮᱭᱟ᱾ ᱛᱮᱦᱮᱧᱟᱜ ᱵᱷᱞᱚᱜ ᱢᱟ ᱚᱱᱮ ᱮᱦᱚᱵ ᱠᱤᱧ ᱚᱠᱟᱨᱮ ᱢᱩᱪᱟᱹᱫᱮᱜ ᱤᱧ ᱚᱸᱰᱮ ᱜᱮ, ᱫᱚᱠᱟᱱ ᱠᱷᱚᱱᱟᱜ ᱤᱧ ᱮᱦᱚᱵ ᱞᱮᱫ, ᱫᱚᱠᱟᱱ ᱨᱮᱜᱮᱧ ᱢᱩᱪᱟᱹᱫᱮᱜᱼᱟ᱾ ᱟᱨ ᱞᱟᱭᱤᱠ, ᱥᱮᱭᱟᱨ, ᱥᱟᱵᱥᱠᱨᱟᱭᱤᱵ ᱫᱚ ᱟᱞᱚᱯᱮ ᱦᱤᱲᱤᱧᱟ, ᱦᱳᱭ ᱥᱮ? ᱞᱟᱭᱤᱠ ᱠᱟᱜ ᱛᱟᱵᱚᱱ ᱯᱮᱜᱮ᱾